ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱦᱮᱡ ᱦᱩᱭ ᱠᱟᱱᱟ ᱵᱚᱨᱫᱷᱚᱢᱟᱱ ᱡᱮᱞᱟ ᱡᱟᱦᱮᱨ᱾ ᱵᱚᱨᱫᱷᱚᱢᱟᱱ ᱡᱮᱞᱟ ᱡᱟᱦᱮᱨ ᱨᱮ United Forum of All Adivasi Organization ᱯᱟᱥᱴᱟ ᱥᱮᱫ ᱠᱷᱚᱱᱟᱜ ᱜᱟᱯᱟᱞᱢᱟᱨᱟᱣ ᱦᱩᱭᱩᱜ ᱠᱟᱱᱟ᱾ ᱱᱚᱰᱮ ᱯᱮᱭᱟ ᱛᱤᱨᱞᱟᱹ ᱵᱚᱱ ᱧᱮᱞ ᱞᱮᱫ ᱠᱚᱣᱟ, ᱱᱩᱠᱩ ᱜᱚᱜᱚ ᱦᱚᱲ ᱠᱚᱠᱚ ᱦᱮᱡ ᱟᱠᱟᱱᱟ᱾ ᱚᱠᱟ ᱠᱷᱚᱱ ᱠᱚ ᱦᱮᱡ ᱟᱠᱟᱱᱟ, ᱪᱮᱫ ᱞᱟᱹᱜᱤᱫ ᱜᱮ ᱵᱟᱝ ᱠᱚ ᱦᱮᱡ ᱟᱠᱟᱱᱟ ᱱᱚᱣᱟ ᱜᱟᱯᱟᱞᱢᱟᱨᱟᱣ ᱨᱮ, ᱚᱱᱟ ᱠᱚ ᱠᱩᱞᱤ ᱠᱚᱣᱟ ᱵᱚᱱ᱾ ᱢᱟᱱᱚᱛᱤᱭᱟᱹ, ᱡᱚᱦᱟᱨ ᱜᱮ᱾ ᱦᱮᱸ, ᱡᱚᱦᱟᱨ ᱜᱮ᱾ ᱚᱠᱟ ᱠᱷᱚᱱ ᱯᱮ ᱦᱮᱡ ᱟᱠᱟᱱᱟ? ᱜᱚᱛᱟᱱ, ᱨᱟᱭᱱᱟ 2 ᱱᱚᱢᱵᱚᱨ ᱵᱞᱚᱠ, ᱜᱚᱛᱟᱱ ᱚᱧᱪᱚᱞ᱾ ᱛᱤᱦᱤᱧ ᱢᱟ United Forum of All Adivasi Organization, ᱢᱟᱱᱮ ᱥᱟᱱᱟᱢ ᱟᱹᱫᱤᱵᱟᱹᱥᱤ ᱠᱚ ᱡᱟᱦᱟᱸ ᱛᱤᱱᱟᱹᱜ ᱢᱮᱱᱟᱜ ᱠᱚᱣᱟ ᱯᱚᱥᱪᱤᱢ ᱵᱟᱝᱞᱟ ᱯᱚᱱᱚᱛ ᱨᱮ, ᱦᱮᱸ, ᱱᱩᱠᱩᱣᱟᱜ ᱢᱤᱫᱴᱮᱱ ᱡᱩᱢᱤᱫ ᱠᱟᱛᱮ ᱢᱤᱫᱴᱮᱱ ᱜᱟᱶᱛᱟ ᱠᱚ ᱵᱮᱱᱟᱣ ᱟᱠᱟᱫᱟ᱾ ᱚᱱᱟ ᱜᱟᱶᱛᱟᱣᱟᱜ ᱛᱤᱦᱤᱧ ᱨᱚᱯᱚᱲ ᱦᱩᱭᱩᱜ ᱠᱟᱱᱟ, ᱜᱟᱯᱟᱞᱢᱟᱨᱟᱣ ᱦᱩᱭᱩᱜ ᱠᱟᱱᱟ᱾ ᱚᱸᱰᱮ ᱟᱯᱮ ᱯᱮ ᱦᱮᱡ ᱟᱠᱟᱱᱟ ᱪᱮᱫ ᱠᱷᱟᱹᱛᱤᱨ ᱛᱮ? ᱚᱱᱮ ᱡᱮ ᱡᱟᱭᱜᱟ ᱡᱩᱢᱤ ᱫᱤᱠᱩ ᱯᱩᱠᱷᱨᱤ ᱠᱚ ᱵᱷᱚᱨᱟᱴ ᱮᱫᱟ, ᱵᱷᱚᱨᱟᱴ ᱠᱟᱛᱮ ᱵᱟᱝ ᱠᱚ ᱥᱮᱱ ᱦᱚᱪᱚ ᱟᱞᱮ ᱠᱟᱱᱟ᱾ ᱟᱨ ᱮᱥᱴᱤ ᱟᱜ ᱡᱟᱭᱜᱟ ᱠᱚᱠᱚ ᱦᱟᱛᱟᱣ ᱮᱫᱟ, ᱢᱮᱱ ᱫᱟᱠᱚ ᱟᱞᱮᱭᱟᱜ ᱠᱟᱱᱟ᱾ ᱮᱥᱴᱤ ᱟᱜ ᱡᱟᱭᱜᱟ ᱢᱮᱱᱟᱜ, ᱠᱟᱜᱚᱡᱽ ᱠᱚ ᱩᱰᱩᱝ ᱠᱟᱱ ᱛᱟᱞᱮᱭᱟ, ᱚᱱᱟ ᱠᱚ ᱞᱟᱹᱭ ᱮᱫᱟ ᱟᱞᱮᱭᱟᱜ ᱠᱟᱱᱟ, ᱵᱟᱝᱞᱮ ᱮᱢᱚᱜᱼᱟ᱾ ᱡᱳᱨ ᱡᱚᱵᱚᱥᱛᱤ ᱫᱚᱠᱷᱚᱞ ᱠᱟᱛᱮ ᱠᱚ ᱟᱠᱚ ᱠᱚ ᱦᱟᱛᱟᱣᱮᱫ ᱛᱟᱞᱮᱭᱟ᱾ ᱡᱳᱨ ᱡᱚᱵᱚᱨᱮᱫ ᱯᱮᱭᱟ ᱠᱚ? ᱦᱮᱸ, ᱡᱳᱨ ᱡᱚᱵᱚᱨᱮᱫ ᱞᱮᱭᱟ ᱠᱚ᱾ ᱟᱪᱪᱷᱟ, ᱟᱨ ᱚᱲᱟᱜ ᱠᱷᱚᱱ ᱠᱚ ᱞᱟᱜᱟᱭᱮᱫ ᱯᱮᱭᱟ ᱥᱮ ᱚᱠᱟ ᱞᱮᱠᱟ? ᱢᱮᱱ ᱫᱟᱠᱚ, ᱮᱭ ᱥᱟᱱᱛᱟᱞ ᱜᱩᱞᱳᱠᱮ ᱛᱟᱲᱤᱭᱮ ᱫᱮᱵᱚ᱾ ᱟᱪᱪᱷᱟ᱾ ᱟᱛᱳ ᱠᱷᱚᱱ ᱜᱮᱠᱚ ᱞᱟᱜᱟᱭᱮᱫ᱾ ᱦᱮᱸ, ᱛᱟᱲᱤᱭᱮ ᱫᱮᱵᱚ᱾ ᱚᱱᱟ ᱟᱛᱳ ᱠᱷᱚᱱ ᱜᱮ? ᱦᱮᱸ, ᱢᱮᱱ ᱫᱟᱠᱚ ᱛᱟᱲᱤᱭᱮ ᱫᱮᱵᱚ᱾ ᱟᱨ ᱚᱱᱟ ᱫᱚ ᱛᱤᱱᱟᱹᱜ ᱫᱤᱱ ᱢᱟᱲᱟᱝ ᱠᱷᱚᱱᱟᱜ ᱱᱚᱝᱠᱟ ᱠᱚ ᱦᱮᱨᱮᱥᱢᱮᱱᱴ ᱩᱱᱠᱩ ᱫᱚ ᱫᱤᱨᱜᱷᱚ ᱫᱤᱱ ᱟᱞᱮ ᱢᱮᱱᱟᱜ ᱞᱮᱭᱟ ᱵᱳᱫᱷᱚᱭ᱾ ᱦᱮᱸ, ᱢᱮᱱᱟᱜ ᱞᱮᱭᱟ, ᱦᱚᱧᱦᱟᱨᱤᱧ ᱛᱟᱠᱚ ᱠᱚ ᱜᱚᱛᱚᱭᱮᱱᱟ᱾ ᱛᱟᱨᱯᱚᱨᱮ ᱟᱞᱮ ᱢᱤᱫ ᱵᱚᱭᱮᱥ ᱮᱱᱟᱞᱮ, ᱜᱤᱫᱽᱨᱟᱹ ᱠᱚᱠᱚ ᱦᱟᱨᱟᱜ ᱠᱟᱱ ᱛᱟᱞᱮᱭᱟ᱾ ᱫᱤᱨᱜᱷᱚ ᱫᱤᱱ ᱜᱮᱠᱚ ᱩᱱᱠᱩ ᱠᱚ ᱚᱱᱠᱟ ᱠᱚ ᱥᱟᱥᱟᱣ ᱞᱮᱭᱟ, ᱟᱞᱮ ᱪᱮᱫ ᱦᱚᱸ ᱵᱟᱞᱮ ᱞᱟᱹᱭ ᱜᱮᱭᱟ᱾ ᱮᱵᱟᱨ ᱮᱢᱚᱱ ᱠᱚ ᱥᱟᱥᱟᱣᱮᱫ ᱞᱮᱭᱟ, ᱢᱮᱱ ᱫᱟᱠᱚ ᱚᱠᱟᱨᱮ ᱪᱚᱢᱠᱟᱹᱣ ᱯᱮᱭᱟᱞᱮ, ᱢᱟᱜ ᱯᱮᱭᱟᱞᱮ, ᱞᱟᱜᱟ ᱯᱮᱭᱟᱞᱮ᱾ ᱮᱭ ᱡᱚᱱᱱᱮ ᱛᱮ ᱮᱵᱟᱨ ᱡᱷᱚᱛᱚ ᱟᱸᱡᱚᱢ ᱠᱟᱛᱮ ᱮᱵᱟᱨ ᱫᱚᱢᱮ ᱞᱮ ᱢᱮᱱ ᱫᱟᱠᱚ ᱱᱩᱱᱟᱹᱜ ᱠᱤᱪᱷᱩ ᱠᱚ ᱢᱮᱛᱟ ᱵᱚᱱᱟ, ᱛᱟᱦᱞᱮ ᱟᱞᱮ ᱠᱟᱹᱴᱤᱡ ᱢᱚᱦᱚᱞ ᱨᱮᱭᱟᱜ ᱠᱟᱹᱴᱤᱡ ᱥᱚᱦᱚᱡᱳᱜᱤᱛᱟ ᱧᱟᱢ ᱠᱟᱛᱮ ᱟᱞᱮ ᱠᱟᱹᱴᱤᱡ ᱞᱮ ᱨᱩᱠᱷᱟᱹᱣ ᱫᱟᱲᱮ ᱛᱤᱸᱜᱩᱭᱮᱱᱟ᱾ ᱮᱵᱟᱨ ᱚᱱᱟ ᱤᱭᱟᱹ ᱫᱚ ᱪᱟᱞᱟᱜ ᱠᱟᱱ ᱛᱟᱞᱮ, ᱫᱚᱱ ᱫᱚ ᱩᱱᱠᱩ ᱥᱟᱶ ᱪᱟᱞᱟᱜ ᱠᱟᱱ ᱛᱟᱞᱮ ᱠᱷᱟᱡ ᱫᱚ, ᱛᱟᱦᱞᱮ ᱮᱵᱟᱨ ᱛᱷᱟᱱᱟ ᱫᱷᱟᱹᱵᱤᱡ ᱞᱮ ᱪᱟᱞᱟᱣ ᱮᱱᱟ᱾ ᱛᱷᱟᱱᱟ ᱫᱷᱟᱹᱵᱤᱡ ᱳᱥᱤ ᱢᱮᱱᱫᱟᱭ, ᱮᱵᱟᱨ ᱳᱥᱤ ᱢᱮᱱᱫᱟᱭ, ᱛᱟᱦᱞᱮ ᱚᱱᱟ ᱡᱟᱭᱜᱟ, ᱡᱟᱦᱟᱸᱭᱟᱜ ᱡᱟᱭᱜᱟ, ᱡᱟᱦᱟᱸᱭᱟᱜ ᱠᱟᱜᱚᱡᱽ ᱦᱩᱭᱩᱜᱼᱟ, ᱩᱱᱤᱭᱟᱜ ᱦᱩᱭᱩᱜᱼᱟ, ᱢᱟᱯ ᱟᱨᱟᱢᱵᱚᱭ ᱯᱮ᱾ ᱵᱟᱨᱭᱟ ᱛᱚᱨᱚᱯ ᱠᱷᱚᱱᱟᱜ ᱟᱹᱢᱤᱱ ᱡᱚᱜᱟᱲ ᱠᱤᱱ ᱯᱮ ᱟᱨ ᱢᱟᱯ ᱯᱮ, ᱡᱟᱦᱟᱸᱭᱟᱜ ᱚᱱᱟ ᱡᱟᱭᱜᱟ ᱦᱩᱭᱩᱜᱼᱟ, ᱡᱟᱦᱟᱸᱭᱟᱜ ᱠᱟᱜᱚᱡᱽ, ᱩᱱᱤᱭᱟᱜ ᱡᱟᱭᱜᱟ᱾ ᱮᱵᱟᱨ ᱩᱱᱠᱩ ᱫᱤᱠᱩ ᱠᱚ ᱦᱮᱡ ᱮᱱᱟ ᱟᱹᱢᱤᱱ ᱟᱛᱮᱫ, ᱟᱞᱮ ᱦᱚᱸᱞᱮ ᱦᱮᱡ ᱮᱱᱟ ᱟᱹᱢᱤᱱ ᱟᱛᱮᱫ, ᱢᱟᱯ ᱦᱩᱭᱩᱜ ᱠᱟᱱᱟ, ᱢᱟᱯ ᱟᱨᱟᱢᱵᱚᱜ ᱞᱟᱹᱜᱤᱫ᱾ ᱟᱢᱤᱱᱮ ᱞᱟᱹᱭ ᱠᱮᱫᱟ, ᱡᱟᱦᱟᱸ ᱠᱟᱜᱚᱡᱽ ᱯᱮ ᱩᱫᱩᱜ ᱮᱫᱟ, ᱱᱚᱣᱟ ᱛᱮᱫᱚ ᱢᱟᱯ ᱫᱚ ᱵᱟᱝ ᱦᱩᱭᱩᱜᱼᱟ᱾ ᱢᱮᱱ ᱫᱟᱠᱚ, ᱟᱨ ᱚᱲᱟᱜ ᱨᱮᱭᱟᱜ ᱡᱟᱦᱟᱸ ᱨᱮᱠᱚᱨᱰ ᱠᱚᱨᱟ ᱫᱚᱞᱤᱞ ᱛᱟᱯᱮ, ᱚᱱᱟ ᱟᱹᱜᱩᱭ ᱯᱮ, ᱛᱚᱵᱮ ᱢᱟᱯ ᱦᱩᱭᱩᱜᱼᱟ᱾ ᱩᱱᱨᱮ ᱩᱱᱠᱩ ᱫᱤᱠᱩ ᱠᱚ ᱞᱟᱹᱞᱟᱹᱭ ᱠᱟᱱᱟ, ᱯᱟᱸᱡᱟᱭ ᱦᱩᱭᱩᱜᱼᱟ᱾ ᱯᱟᱸᱡᱟᱭ ᱦᱩᱭᱩᱜᱼᱟ, ᱛᱟᱦᱚᱞᱮ ᱮᱵᱟᱨ ᱢᱟᱯ ᱛᱚ ᱟᱫᱚ ᱵᱚᱱᱫᱚᱭᱮᱱᱟ᱾ ᱴᱟᱠᱟ ᱯᱚᱭᱥᱟ ᱜᱮ ᱞᱟᱜᱟᱣᱮᱱ ᱛᱟᱞᱮᱭᱟ, ᱢᱟᱯ ᱵᱚᱱᱫᱚᱭᱮᱱᱟ᱾ ᱟᱵᱟᱨ ᱥᱮ ᱚᱱᱠᱟ ᱵᱷᱟᱵᱮ ᱜᱮ ᱫᱚᱦᱚ ᱢᱮᱱᱟᱜᱼᱟ᱾ ᱚᱱᱠᱟ ᱵᱷᱟᱵᱮ ᱫᱚᱦᱚ ᱢᱮᱱᱟᱜ ᱠᱷᱟᱡ ᱟᱵᱟᱨ ᱰᱟᱠ ᱟᱯᱮᱭᱟᱜ ᱠᱟᱜᱚᱡᱽ ᱯᱚᱛᱨᱚ ᱠᱚ ᱢᱮᱱᱟᱜᱼᱟ ᱥᱮ ᱵᱟᱝᱟ? ᱟᱯᱮᱭᱟᱜ ᱨᱮᱠᱚᱨᱰ ᱡᱟᱭᱜᱟ ᱠᱟᱱᱟ ᱥᱮ ᱚᱸᱰᱮ ᱯᱮ ᱜᱤᱨᱟᱹᱵᱟᱹᱥᱤ ᱠᱟᱱᱟ? ᱵᱟᱝ, ᱵᱟᱝ, ᱟᱞᱮᱭᱟᱜ ᱫᱚ ᱮᱠᱫᱚᱢ ᱨᱮᱠᱚᱨᱰ ᱠᱚᱨᱟ ᱡᱟᱭᱜᱟ, ᱯᱚᱨᱪᱟ ᱢᱮᱱᱟᱜ ᱛᱟᱞᱮᱭᱟ, ᱫᱚᱞᱤᱞ ᱢᱮᱱᱟᱜ ᱛᱟᱞᱮᱭᱟ, ᱡᱟᱦᱟᱸ ᱴᱷᱮᱡ ᱞᱮ ᱵᱟᱥᱟ ᱟᱠᱟᱱᱟ, ᱢᱮᱱᱟᱜ ᱛᱟᱞᱮᱭᱟ᱾ ᱚᱸᱰᱮ ᱫᱚ ᱟᱞᱮᱭᱟᱜ ᱠᱟᱜᱚᱡᱽ ᱦᱚᱸ ᱢᱮᱱᱟᱜ ᱛᱟᱞᱮᱭᱟ᱾ ᱡᱟᱦᱟᱸ ᱥᱟᱢᱟᱝ ᱡᱟᱭᱜᱟ, ᱡᱮ ᱯᱩᱠᱷᱨᱤ ᱞᱮ ᱡᱟᱛᱟᱛᱚᱜ ᱠᱟᱱ ᱛᱟᱦᱮᱸᱫ, ᱚᱱᱟ ᱡᱟᱭᱜᱟ ᱮᱠᱷᱚᱱ ᱟᱠᱚ ᱠᱚ ᱫᱚ ᱟᱞᱮᱭᱟᱜ ᱠᱟᱱᱟ, ᱠᱟᱜᱚᱡᱽ ᱵᱟᱠᱚ ᱩᱫᱩᱜ ᱫᱟᱲᱮᱭᱟᱜ ᱠᱟᱱᱟ᱾ ᱟᱨ ST ᱟᱜ ᱡᱟᱭᱜᱟ ᱦᱚᱸᱠᱚ ᱞᱟᱹᱭ ᱫᱟ, ᱚᱱᱮ ᱞᱮ ᱞᱟᱹᱭ ᱠᱮᱫᱟ ᱡᱮ ᱵᱟᱠᱚ ᱮᱢᱚᱜ ᱞᱟᱹᱜᱤᱫ᱾ ᱵᱟᱝᱞᱮ ᱮᱢᱚᱜᱼᱟ᱾ ᱴᱷᱤᱠ ᱜᱮ ᱵᱟᱝ ᱠᱚ ᱮᱢ ᱠᱟᱜ ᱞᱮᱭᱟ, ᱨᱟᱥᱛᱟ ᱦᱚᱸ ᱵᱟᱹᱱᱩᱜᱼᱟ᱾ ᱦᱮᱸ, ᱨᱟᱥᱛᱟ ᱦᱚᱸ ᱵᱟᱝ ᱠᱟᱫᱟ᱾ ᱮᱵᱟᱨ BDO madam ᱴᱷᱮᱡ ᱞᱮ ᱥᱮᱱ ᱱᱟ, ᱥᱮᱥ ᱨᱮ OC ᱟᱜ ᱛᱚ ᱢᱟᱯ ᱨᱮ ᱵᱟᱝ ᱦᱩᱭ ᱞᱮᱱᱟ, ᱵᱟᱝ ᱠᱚ ᱤᱭᱟᱹ ᱞᱮ, ᱠᱟᱜᱚᱡᱽ ᱵᱟᱠᱚ ᱧᱟᱢ ᱞᱮᱫᱟ᱾ ᱮᱵᱟᱨ BDO madam ᱮ ᱰᱟᱠ ᱟᱫ ᱞᱮᱭᱟ, ᱩᱱᱤ ᱢᱮᱛᱟ ᱞᱮ ᱠᱟᱱᱟᱭ, ᱢᱮᱱᱫᱟᱭ, "ᱟᱯᱮᱭᱟᱜ ᱡᱟᱭᱜᱟ ᱠᱷᱟᱡ ᱜᱮ ᱛᱚ ᱦᱩᱭᱱᱟ, ᱩᱱᱠᱩᱣᱟᱜ ᱡᱟᱭᱜᱟ ᱫᱚ ᱧᱮᱧᱮᱞ ᱪᱮᱫᱟᱜ ᱯᱮ ᱪᱟᱞᱟᱜ ᱠᱟᱱᱟ? ᱟᱯᱮᱭᱟᱜ ᱡᱟᱭᱜᱟ ᱠᱷᱟᱡ ᱜᱮ ᱦᱩᱭᱱᱟ, ᱩᱱᱠᱩᱣᱟᱜ ᱧᱮᱧᱮᱞ ᱡᱟᱭᱜᱟ ᱛᱤᱱᱟᱹᱜ ᱢᱮᱱᱟᱜ ᱛᱟᱠᱚᱣᱟ, ᱛᱤᱱᱟᱹᱜ ᱵᱟᱝ ᱢᱮᱱᱟᱜ ᱛᱟᱠᱚᱣᱟ, ᱯᱩᱠᱷᱨᱤ ᱠᱚ ᱵᱷᱚᱨᱟᱴᱟ ᱥᱮ ᱪᱤᱠᱟᱹᱭᱟᱠᱚ, ᱚᱱᱟ ᱠᱚᱫᱚ ᱟᱯᱮ ᱧᱮᱧᱮᱞ ᱵᱟᱝ ᱦᱩᱭᱩᱜ ᱛᱟᱯᱮᱭᱟ᱾" ᱟᱫᱚ ᱯᱩᱠᱷᱨᱤ ᱪᱮᱠᱟᱛᱮ ᱯᱮ ᱪᱟᱞᱟᱜ ᱠᱟᱱᱟ ᱛᱟᱦᱞᱮ ᱛᱤᱦᱤᱧ ᱜᱟᱯᱟ ᱫᱚ? ᱛᱤᱦᱤᱧ ᱜᱟᱯᱟ ᱫᱚ ᱠᱚᱞ ᱨᱮᱜᱮ ᱥᱚᱨᱟᱵᱚᱨᱟ ᱦᱩᱭᱩᱜ ᱠᱟᱱᱟ᱾ ᱛᱤᱦᱤᱧ ᱜᱟᱯᱟ ᱫᱚ ᱟᱞᱮ ᱞᱮ ᱪᱤᱠᱟᱹ ᱠᱟᱫᱟ, ᱟᱨ ᱠᱟᱹᱴᱤᱡ ᱞᱮ ᱜᱤᱰᱤ ᱠᱟᱣᱫᱟ᱾ ᱩᱱᱠᱩ ᱢᱚᱦᱚᱞ ᱠᱟᱹᱴᱤᱡ ᱥᱚᱦᱚᱡᱳᱜᱤᱛᱟ ᱮᱢᱟᱜ ᱞᱮᱭᱟ, ᱠᱟᱹᱴᱤᱡ ᱡᱳᱨ ᱞᱮ ᱵᱩᱡᱽ ᱠᱮᱫᱟ᱾ ᱟᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱦᱮᱸ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱚᱦᱚᱡᱳᱜᱤᱛᱟ ᱠᱚ ᱮᱢᱟᱜ ᱞᱮᱭᱟ, ᱚᱱᱟ ᱡᱚᱱᱱᱮ ᱛᱮ ᱠᱟᱹᱴᱤᱡ ᱞᱮ ᱩᱱᱠᱩᱣᱟᱜ ᱡᱳᱨ ᱛᱮᱞᱮ ᱜᱤᱰᱤ ᱠᱟᱣᱱᱟ, ᱚᱱᱟ ᱯᱩᱠᱷᱨᱤ ᱞᱮ ᱥᱮᱱ ᱫᱟᱲᱮᱭᱟᱜ ᱠᱟᱱᱟ᱾ ᱯᱩᱠᱷᱨᱤ ᱪᱟᱞᱟᱜ ᱞᱮᱠᱟ ᱨᱟᱥᱛᱟ ᱞᱮ ᱵᱮᱱᱟᱣ ᱠᱟᱫᱟ᱾ ᱵᱮᱱᱟᱣ ᱠᱟᱣᱱᱟ᱾ ᱛᱟᱣ ᱠᱷᱟᱹᱯᱟᱹᱨᱤ ᱪᱟᱞᱟᱜ ᱠᱟᱱᱟ, ᱟᱠᱚ ᱠᱚ ᱞᱟᱹᱭᱫᱟ, "ᱪᱮᱫᱟᱜ ᱯᱮ ᱵᱮᱱᱟᱣ ᱮᱫᱟ ᱟᱞᱮᱭᱟᱜ ᱡᱟᱭᱜᱟ ᱨᱮ?" ᱛᱟᱣ ᱠᱷᱟᱹᱯᱟᱹᱨᱤᱭᱮᱫ ᱞᱮᱭᱟ ᱠᱚ᱾ ᱟᱠᱚ ᱠᱟᱜᱚᱡᱽ ᱯᱚᱛᱨᱚ ᱫᱚ ᱟᱠᱚ ᱫᱚ ᱵᱟᱝ ᱠᱚ ᱩᱫᱩᱜ ᱫᱟᱲᱮᱭᱟᱜ ᱮᱠᱟᱞ ᱜᱮ ᱠᱟᱜᱚᱡᱽ ᱯᱚᱛᱨᱚ BDO madam ᱴᱷᱮᱡ ᱦᱚᱸᱠᱚ ᱞᱟᱹᱭᱫᱟ, "ᱚᱠᱟ ᱨᱮᱞᱮ ᱧᱟᱢᱟ ᱢᱮᱰᱟᱢ ᱠᱟᱜᱚᱡᱽ? ᱯᱚᱨᱵᱚ ᱯᱩᱨᱩᱥ ᱨᱮᱭᱟᱜ ᱟᱞᱮᱭᱟᱜ ᱡᱟᱭᱜᱟ ᱠᱟᱱᱟ, ᱠᱟᱜᱚᱡᱽ ᱚᱠᱟ ᱨᱮᱞᱮ ᱧᱟᱢᱟᱞᱮ?" ᱟᱫᱚ ᱩᱱᱨᱮ BDO madam ᱟᱞᱮ ᱫᱷᱩᱢᱠᱟᱜ ᱞᱮᱭᱟᱭ, "ᱩᱱᱠᱩᱣᱟᱜ ᱠᱟᱜᱚᱡᱽ ᱪᱮᱫᱟᱜ ᱯᱮ ᱧᱮᱞ ᱞᱟᱹᱜᱤᱫᱚᱜ ᱠᱟᱱᱟ? ᱩᱱᱠᱩᱣᱟᱜ ᱡᱟᱭᱜᱟ ᱪᱮᱫᱟᱜ ᱯᱮ ᱧᱮᱞᱟ? ᱟᱯᱮᱭᱟᱜ ᱦᱩᱭ ᱞᱮᱱ ᱠᱷᱟᱡ ᱜᱮ ᱦᱩᱭᱱᱟ, ᱟᱯᱮ ᱡᱟᱦᱟᱸ ᱨᱮ ᱵᱟᱥ ᱠᱟᱫᱟ ᱯᱮ, ᱟᱯᱮᱭᱟᱜ ᱴᱩᱠᱩᱱ ᱧᱮᱞ ᱯᱮ, ᱩᱱᱠᱩᱣᱟᱜ ᱧᱮᱞ ᱨᱮᱭᱟᱜ ᱠᱳᱱᱳ ᱫᱚᱨᱠᱟᱨ ᱵᱟᱹᱱᱩᱜ ᱛᱟᱯᱮ ᱚᱫᱷᱤᱠᱟᱨ᱾" ᱟᱫᱚ ᱜᱟᱹᱰᱭᱟᱹ ᱫᱚ ᱪᱤᱠᱟᱹ ᱛᱮᱞᱮ ᱪᱟᱞᱟᱜᱼᱟ, ᱱᱚᱣᱟ ᱫᱚ ᱵᱟᱯᱮ ᱢᱮᱛᱟᱭ ᱠᱟᱱᱟ ᱡᱮ ᱜᱟᱹᱰᱭᱟᱹ ᱢᱮᱛᱟᱭ ᱠᱟᱱᱟᱞᱮ, ᱜᱟᱹᱰᱭᱟᱹ ᱪᱟᱞᱟᱜ ᱫᱚ ᱪᱤᱠᱟᱹ ᱛᱮᱞᱮ ᱪᱟᱞᱟᱜᱼᱟ? ᱟᱫᱚ ᱞᱟᱹᱭᱫᱟ, ᱨᱟᱥᱛᱟ ᱫᱚ ᱞᱟᱹᱭᱫᱟ ᱦᱚᱵᱮ᱾ ᱦᱚᱵᱮ ᱠᱷᱟᱡ ᱜᱮ ᱚᱱᱮ ᱠᱷᱟᱹᱯᱟᱹᱨᱤᱭᱮᱫ ᱞᱮᱭᱟ ᱠᱚ, ᱟᱞᱮ ᱵᱟᱠᱚ ᱜᱤᱰᱤ ᱦᱚᱪᱚ ᱟᱞᱮ ᱠᱟᱱᱟ᱾ ᱟᱫᱚ ᱯᱚᱧᱪᱟᱭᱮᱛ ᱠᱷᱚᱱᱟᱜ ᱟᱯᱮ ᱨᱟᱥᱛᱟ ᱠᱤ ᱵᱟᱝ ᱠᱚ ᱵᱮᱱᱟᱣ ᱟᱠᱟᱫ ᱯᱮᱭᱟ? ᱵᱟᱝ ᱠᱚ ᱵᱮᱱᱟᱣ ᱟᱠᱟᱫ ᱞᱮ ᱯᱚᱧᱪᱟᱭᱮᱛ ᱠᱷᱚᱱ᱾ ᱢᱮᱱ ᱫᱟᱠᱚ ᱯᱚᱧᱪᱟᱭᱮᱛ ᱫᱤᱠᱩ ᱠᱚ ᱞᱟᱹᱭᱫᱟ, "ᱟᱯᱮ ᱟᱛᱳ ᱨᱮᱭᱟᱜ ᱡᱟᱭᱜᱟ ᱫᱚ ᱡᱷᱩᱲ ᱡᱷᱟᱢᱮᱞᱟ ᱠᱟᱛᱮ ᱟᱯᱮ ᱩᱰᱩᱝ ᱦᱩᱭᱩᱜ ᱛᱟᱯᱮᱭᱟ, ᱛᱚᱵᱮ ᱞᱮ ᱰᱷᱟᱹᱞᱟᱹᱭ ᱟᱯᱮᱭᱟ", ᱩᱱᱠᱩ ᱯᱚᱧᱪᱟᱭᱮᱛ ᱫᱤᱠᱩ ᱠᱚ ᱞᱟᱹᱭᱫᱟ᱾ ᱟᱯᱮ ᱚᱠᱟ ᱥᱮᱫ ᱛᱮ ᱨᱟᱥᱛᱟ ᱯᱮ ᱩᱰᱩᱝᱟ ᱵᱟᱯᱮ ᱩᱰᱩᱝᱟ, ᱟᱯᱮ ᱩᱰᱩᱝ ᱦᱩᱭᱩᱜᱼᱟ, ᱟᱞᱮ ᱜᱮᱠᱚ ᱪᱟᱯ ᱟᱞᱮ ᱠᱟᱱᱟ᱾ ᱟᱪᱪᱷᱟ᱾ ᱟᱞᱮ ᱢᱟᱱᱮ ᱡᱳᱨ ᱛᱮ ᱩᱰᱩᱝ ᱦᱩᱭᱩᱜ ᱛᱟᱞᱮᱭᱟ, ᱟᱯᱮ ᱩᱰᱩᱝ ᱯᱮ ᱟᱛᱳ ᱨᱮᱭᱟᱜ ᱨᱟᱥᱛᱟ, ᱛᱚᱵᱮ ᱞᱮ ᱰᱷᱟᱹᱞᱟᱹᱭ ᱟᱯᱮ᱾ ᱯᱟᱨᱜᱟᱱᱟ ᱢᱚᱦᱚᱞ ᱚᱠᱟ ᱞᱮᱠᱟ ᱠᱚ ᱜᱚᱲᱚ ᱟᱯᱮ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱥᱴᱟ ᱥᱮᱫ ᱠᱷᱚᱱ? ᱩᱱᱠᱩ ᱫᱚ ᱦᱤᱡᱩᱜ ᱠᱟᱱᱟ ᱠᱚ, ᱡᱚᱠᱷᱚᱱ ᱜᱮᱞᱮ ᱰᱟᱠ ᱟᱠᱚ ᱠᱟᱱᱟ, ᱱᱚᱝᱠᱟ ᱠᱚ ᱠᱷᱟᱹᱯᱟᱹᱨᱤ ᱞᱮ ᱟᱨᱮᱡ ᱞᱮᱭᱟ, ᱜᱚᱲᱚ ᱠᱟᱜ ᱞᱮᱭᱟ ᱠᱚ ᱵᱷᱟᱜᱮ ᱜᱮ᱾ ᱟᱨ ᱩᱱᱠᱩ ᱜᱚᱲᱚ ᱛᱮᱜᱮ ᱦᱚᱸᱜᱼᱚ ᱱᱤᱭᱟᱹ ᱤᱭᱟᱹ ᱨᱟᱥᱛᱟ ᱠᱚᱫᱚᱞᱮ ᱵᱮᱱᱟᱣ ᱫᱟᱲᱮᱭᱟᱜ ᱠᱟᱱᱟ, ᱩᱱᱠᱩᱣᱟᱜ ᱥᱚᱦᱚᱡᱳᱜᱤᱛᱟ ᱥᱟᱦᱚᱥ ᱛᱮᱜᱮ᱾ ᱟᱪᱪᱷᱟ᱾ ᱨᱟᱥᱛᱟ ᱵᱟᱠᱷᱟᱡ ᱵᱟᱞᱮ ᱜᱤᱰᱤ ᱫᱟᱲᱮᱭᱟᱜ ᱠᱟᱱ ᱛᱟᱦᱮᱸᱫ, ᱟᱞᱮᱭᱟᱜ ᱫᱷᱟᱨᱮ ᱫᱷᱟᱨᱮ ᱛᱮ ᱡᱟᱦᱟᱸ ᱜᱟᱹᱰᱤ ᱵᱚᱞᱚᱱᱟ, ᱚᱱᱠᱟ ᱛᱮᱦᱚᱸ ᱵᱟᱞᱮ ᱜᱤᱰᱤ ᱫᱟᱲᱮᱭᱟᱜ ᱠᱟᱱ ᱛᱟᱦᱮᱸᱫ᱾ ᱟᱫᱚ ᱠᱚ ᱩᱱᱠᱩ ᱵᱷᱟᱨᱚᱛ ᱡᱟᱠᱟᱛ ᱠᱟᱹᱴᱤᱡ ᱥᱚᱦᱚᱡᱳᱜᱤᱛᱟ ᱠᱚ ᱮᱢ ᱠᱟᱜ ᱞᱮ ᱛᱮᱜᱮ ᱚᱱᱟ ᱨᱟᱥᱛᱟ ᱫᱚᱞᱮ ᱜᱤᱰᱤ ᱫᱟᱲᱮ ᱠᱟᱫᱟ ᱮᱠᱷᱚᱱᱳ ᱯᱚᱨᱡᱚᱱᱛᱚ᱾ ᱟᱫᱚ ᱦᱚᱸᱜᱼᱚᱭ ᱡᱮ ᱱᱩᱱᱟᱹᱜ ᱠᱚ ᱦᱟᱨᱠᱮᱛᱮᱫ ᱯᱮᱭᱟ, ᱥᱟᱥᱮᱛᱮᱫ ᱯᱮᱭᱟ, ᱫᱟᱞ ᱯᱮ ᱞᱟᱹᱜᱤᱫ ᱠᱚ, ᱜᱚᱡ ᱯᱮ ᱞᱟᱹᱜᱤᱫ ᱠᱚ ᱠᱟᱛᱷᱟᱭ ᱫᱟᱠᱚ, ᱟᱹᱫᱤᱵᱟᱹᱥᱤ ᱱᱚᱰᱮ ᱠᱷᱚᱱ ᱠᱚ ᱛᱟᱲᱟᱣ ᱯᱮᱭᱟ, ᱮᱜᱮᱨ ᱯᱮᱭᱟ ᱠᱚ᱾ ᱦᱮᱸ᱾ ᱱᱩᱠᱩ ᱵᱤᱨᱩᱫᱽ ᱨᱮ ᱟᱯᱮ ᱯᱮ ᱠᱮᱥ ᱢᱮᱥ ᱠᱟᱫᱟ ᱥᱮ ᱵᱟᱝ ᱯᱮ ᱠᱮᱥ ᱠᱟᱫᱟ? ᱠᱮᱥ ᱫᱚ ᱟᱹᱣᱨᱤ ᱞᱮ ᱠᱮᱥᱟ᱾ ᱦᱮᱸ, ᱠᱮᱥ ᱫᱚ ᱵᱟᱝᱞᱮ ᱠᱮᱥ ᱠᱟᱫᱟ, ᱢᱮᱱ ᱫᱟᱞᱮ ᱡᱟᱛᱮ ᱡᱟᱦᱟᱸ ᱵᱟᱵᱚᱱ ᱠᱮᱥᱟ, ᱡᱟᱦᱟᱸ ᱞᱮᱠᱟᱛᱮ ᱡᱮᱱᱚ ᱢᱮᱴᱟᱣ ᱞᱮᱱᱠᱷᱟᱱ ᱚᱱᱟ ᱜᱮ ᱵᱷᱟᱜᱮ ᱠᱚᱜᱼᱟ᱾ ᱟᱫᱚ ᱟᱯᱮ ᱚᱠᱟ ᱞᱮᱠᱟ ᱯᱮ ᱵᱷᱟᱹᱵᱤᱛ ᱮᱫᱟ, ᱱᱚᱝᱠᱟ ᱠᱟᱛᱮ ᱢᱮᱴᱟᱜᱼᱟ ᱥᱮ ᱠᱮᱥ? ᱮᱠᱫᱚᱢ ᱟᱞᱮ ᱵᱟᱝᱞᱮ ᱧᱟᱢᱮᱫ ᱛᱮᱜᱮ ᱢᱤᱴᱟᱢᱤᱴᱤ ᱚᱱᱮ BDO ᱢᱮᱢ ᱦᱚᱸ ᱚᱱᱠᱟᱭ ᱢᱮᱛᱟᱜ ᱞᱮᱭᱟ᱾ ᱟᱨ ᱯᱟᱨᱴᱤ ᱠᱚ ᱞᱟᱹᱭ ᱮᱫᱟ, ᱢᱤᱫ ᱫᱷᱟᱣ ᱞᱮ ᱪᱟᱞᱟᱣ ᱞᱮᱱᱟ, ᱟᱠᱚ ᱠᱚ ᱰᱟᱠ ᱞᱮᱫ ᱞᱮᱭᱟ᱾ ᱢᱮᱱ ᱫᱟᱠᱚ, "ᱦᱤᱡᱩᱜ ᱯᱮ ᱫᱮᱞᱟ ᱢᱤᱫ ᱫᱷᱟᱣ ᱟᱞᱮ ᱴᱷᱮᱱ᱾" ᱟᱠᱚ ᱠᱚ ᱦᱮᱡ ᱞᱮᱱᱟ, ᱢᱮᱱᱫᱟ, "ᱪᱟᱞᱟᱜ ᱯᱮ ᱚᱯᱷᱤᱥ ᱨᱮ ᱜᱚᱞᱯᱚᱭᱟᱵᱚᱱ᱾" ᱢᱮᱱ ᱫᱟᱠᱚ, "ᱢᱤᱭᱩᱪᱟᱞᱮ᱾" ᱢᱤᱭᱩᱪᱟᱞᱟᱞᱮ, ᱢᱮᱱᱫᱟᱭ, ᱟᱫᱚ ᱞᱮ ᱢᱮᱱᱫᱟ, "ᱠᱟᱜᱚᱡᱽ ᱵᱟᱹᱱᱩᱜ ᱫᱚ᱾" ᱢᱮᱱᱫᱟ, "ᱠᱟᱜᱚᱡᱽ ᱵᱟᱝᱠᱷᱟᱱ ᱟᱠᱚᱣᱟᱜ ᱡᱟᱭᱜᱟ ᱦᱩᱭ ᱫᱟᱲᱮᱭᱟᱜᱼᱟ?" ᱢᱮᱱᱫᱟ, "ᱥᱮ ᱦᱚᱛᱮ ᱯᱟᱨᱮ᱾" ᱢᱮᱱᱫᱟᱭ, "ᱥᱮ 24 ᱫᱷᱟᱨᱟ ᱤᱭᱟᱹ ᱪᱮᱫ ᱠᱮᱥ ᱞᱮᱠᱷᱟᱡ ᱛᱚᱵᱮ ᱦᱚᱛᱮ ᱯᱟᱨᱮ, ᱦᱚᱛᱮ ᱯᱟᱨᱮ᱾" ᱢᱮᱱᱫᱟ, "ᱱᱟ, ᱳᱴᱟ ᱯᱚᱲᱮ ᱛᱷᱟᱠᱵᱮ᱾" ᱟᱨ ᱠᱚ ᱞᱟᱹᱭᱫᱟ, "ᱯᱚᱲᱮ ᱛᱷᱟᱠᱵᱮ᱾" ᱢᱮᱱ ᱫᱟᱠᱚ, ᱡᱟᱭᱜᱟᱴᱟ ᱯᱚᱲᱮ ᱛᱷᱟᱠᱵᱮ᱾ ᱡᱟᱦᱟᱸᱭᱟᱜ ᱡᱟᱭᱜᱟ ᱩᱰᱩᱝ ᱠᱟᱱᱟ, ᱩᱱᱤᱭᱟᱜ ᱡᱟᱭᱜᱟ ᱛᱮ ᱩᱱᱤᱭᱟᱜ ᱤᱭᱟᱹ ᱵᱷᱟᱭᱯᱳ ᱛᱟᱠᱚ, ᱦᱮᱸ, ᱢᱮᱱᱫᱟᱭ, ᱩᱱᱠᱩᱣᱟᱜ ᱫᱚ ᱪᱮᱞᱮ ᱳᱣᱟᱨᱤᱥ, ᱚᱱᱟ ᱠᱚᱫᱚ ᱪᱮᱞᱮ ᱳᱣᱟᱨᱤᱥ ᱢᱮᱱᱟᱜᱼᱟ? ᱪᱮᱞᱮ ᱳᱣᱟᱨᱤᱥ ᱜᱮ ᱵᱟᱹᱱᱩᱜ ᱠᱚᱣᱟ᱾ ᱩᱱᱠᱩ ᱚᱱᱟ ᱡᱟᱭᱜᱟ ᱫᱚ ᱛᱟᱦᱮᱱᱟ, ᱛᱟᱦᱮᱱᱟ ᱛᱚ ᱚᱱᱟ ᱢᱚᱪᱟ ᱠᱟᱛᱷᱟ ᱛᱮᱜᱮ ᱦᱩᱭᱩᱜ ᱠᱟᱱᱟ, ᱠᱤᱱᱛᱩ ᱟᱞᱮᱭᱟᱜ ᱯᱷᱟᱭᱥᱟᱞᱟ ᱤᱭᱟᱹ ᱨᱮᱫᱚ ᱵᱟᱠᱚ ᱦᱤᱡᱩᱜ ᱠᱟᱱᱟ, ᱡᱟᱭᱜᱟ ᱨᱮᱫᱚ ᱵᱟᱠᱚ ᱦᱤᱡᱩᱜ ᱠᱟᱱᱟ ᱡᱮ ᱪᱚᱵᱚᱱ ᱯᱷᱟᱭᱥᱟᱞᱟ ᱦᱚᱴᱚ ᱠᱟᱜ᱾ ᱟᱯᱮ ᱪᱮᱫ ᱞᱮᱠᱟ ᱯᱮ ᱩᱭᱦᱟᱹᱨ ᱵᱷᱟᱹᱵᱤᱛ ᱮᱫᱟ, ᱡᱩᱫᱤ ᱚᱱᱠᱟ ᱯᱟᱨᱜᱟᱱᱟ ᱢᱚᱦᱚᱞ ᱠᱚ ᱥᱮ ᱮᱴᱟᱜ ᱮᱴᱟᱜ ᱜᱚᱱᱚ ᱥᱚᱝᱜᱚᱴᱷᱚᱱ ᱠᱚ, ᱜᱟᱶᱛᱟ ᱠᱚᱠᱚ ᱜᱚᱲᱚ ᱟᱯᱮᱭᱟ, ᱛᱟᱦᱞᱮ ᱟᱯᱮ ᱯᱮ ᱩᱱᱠᱩ ᱯᱮ ᱠᱮᱥ ᱟᱠᱚᱣᱟ ᱥᱮ ᱵᱟᱝ ᱯᱮ ᱠᱮᱥ ᱟᱠᱚᱣᱟ, ᱥᱮ ᱚᱠᱟ ᱞᱮᱠᱟ ᱯᱮ ᱢᱚᱱᱮᱭᱮᱫᱼᱟ? ᱠᱮᱥ ᱵᱚᱞᱛᱮ ᱫᱚ ᱟᱞᱮ ᱫᱚ ᱚᱱᱟ ᱡᱟᱭᱜᱟ ᱫᱚ ᱟᱞᱮ ᱫᱚ ᱪᱟᱹᱭ ᱠᱟᱱᱟᱞᱮ, ᱚᱱᱟ ᱡᱟᱭᱜᱟ ᱚᱱᱟ ᱥᱟᱢᱟᱝ ᱛᱮ ᱡᱮᱱᱚ ᱯᱷᱟᱸᱠᱟ ᱜᱮ ᱛᱟᱦᱮᱱ ᱢᱟ᱾ ᱯᱷᱟᱸᱠᱟ ᱜᱮ ᱛᱟᱦᱮᱱ ᱢᱟ᱾ ᱟᱞᱮ ᱫᱚ ᱫᱚᱢᱮ ᱜᱮ ᱚᱥᱩᱵᱤᱫᱷᱟ ᱪᱟᱞᱟᱜ ᱠᱟᱱ ᱛᱟᱞᱮᱭᱟ᱾ ᱦᱮᱸ, ᱡᱟᱭᱜᱟ ᱜᱮ᱾ ᱢᱤᱫᱴᱟᱝ ᱯᱮᱱᱰᱮᱞ ᱨᱮᱭᱟᱜ ᱡᱟᱭᱜᱟ ᱵᱟᱹᱱᱩᱜ ᱛᱟᱞᱮᱭᱟ, ᱢᱤᱫᱴᱟᱝ ᱤᱭᱟᱹ ᱨᱮᱭᱟᱜ ᱡᱟᱭᱜᱟ ᱵᱟᱹᱱᱩᱜ ᱛᱟᱞᱮᱭᱟ, ᱢᱟᱱᱮ ᱟᱞᱮ ᱫᱚ ᱠᱷᱩᱵ ᱵᱟ, ᱟᱞᱮ ᱛᱚ ᱩᱱᱠᱩᱣᱟᱜ ᱡᱟᱭᱜᱟ ᱵᱟᱝᱞᱮ ᱦᱟᱛᱟᱣ ᱞᱟᱹᱜᱤᱫᱚᱜ ᱠᱟᱱᱟ᱾ ᱟᱞᱮ ᱠᱟᱜᱚᱡᱽ ᱞᱮ ᱧᱮᱞ ᱞᱮᱠᱷᱟᱱ ᱟᱠᱚᱣᱟᱜ ᱡᱟᱭᱜᱟ ᱞᱮ ᱟᱲᱟᱜ ᱜᱤᱰᱤ ᱠᱟᱜᱼᱟ, ᱠᱤᱱᱛᱩ ᱚᱱᱟ ᱡᱚᱱᱱᱮ ᱫᱚ ᱵᱟᱝᱞᱮ ᱟᱲᱟᱜ ᱞᱟᱹᱜᱤᱫᱚᱜ ᱠᱟᱱᱟ᱾ ᱟᱠᱚᱣᱟᱜ ᱠᱟᱜᱚᱡᱽ ᱵᱟᱠᱚ ᱩᱫᱩᱜ ᱫᱟᱲᱮᱭᱟᱜ ᱠᱟᱱᱟ᱾ ᱫᱤᱨᱜᱷᱚ ᱫᱤᱱ ᱫᱷᱚᱨᱮ ᱱᱚᱜᱼᱚ ᱱᱚᱝᱠᱟ ᱠᱚ ᱦᱟᱨᱠᱮᱛᱮᱫ ᱯᱮᱭᱟ, ᱥᱟᱥᱮᱛᱮᱫ ᱯᱮᱭᱟ᱾ ᱱᱚᱣᱟ ᱫᱚ ᱯᱩᱨᱵᱚ ᱵᱚᱨᱫᱷᱚᱢᱟᱱ ᱨᱮᱱᱟᱜ ᱨᱟᱭᱱᱟ 2 ᱱᱚᱢᱵᱚᱨ ᱮᱞᱟᱠᱟ ᱨᱮᱱᱟᱜ ᱜᱷᱚᱴᱚᱱᱟ ᱠᱟᱱᱟ᱾ ᱚᱧᱪᱚᱞ ᱠᱟᱱᱟ᱾ ᱢᱟᱱᱚᱛᱤ, ᱧᱩᱛᱩᱢ ᱛᱟᱢ ᱫᱚ? ᱠᱟᱡᱚᱞ ᱠᱤᱥᱠᱩ᱾ ᱠᱟᱡᱚᱞ ᱠᱤᱥᱠᱩ᱾ ᱚᱸᱰᱮ ᱛᱤᱱᱟᱹᱜ ᱜᱟᱱ ᱚᱲᱟᱜ ᱢᱮᱱᱟᱜ ᱯᱮᱭᱟ? ᱱᱚ ᱚᱲᱟᱜ ᱢᱮᱱᱟᱜ ᱞᱮᱭᱟ᱾ ᱟᱹᱛᱩ ᱫᱚ ᱦᱟᱸᱜ ᱪᱮᱫ ᱮᱢ ᱞᱟᱹᱭ ᱠᱮᱜᱼᱟ? ᱜᱳᱛᱟᱱ᱾ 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 ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱ ᱜᱮᱭᱟ, ᱟᱨᱦᱚᱸ ᱟᱭᱢᱟ ᱡᱟᱭᱜᱟ ᱨᱮ ᱟᱵᱚ ᱥᱟᱱᱛᱟᱲ ᱟᱹᱫᱤᱵᱟᱹᱥᱤ ᱠᱚ ᱥᱮ ᱮᱴᱟᱜ ᱮᱴᱟᱜ ᱟᱹᱫᱤᱵᱟᱹᱥᱤ ᱠᱚ ᱟᱵᱚ ᱠᱚ ᱦᱟᱨᱠᱮᱛ ᱥᱟᱥᱮᱛᱮᱫ ᱵᱚᱱᱟ᱾ ᱦᱟᱨᱠᱮᱛ, ᱦᱮᱸ, ᱚᱱᱟ ᱛᱮᱜᱮ ᱱᱚᱰᱮ ᱞᱮ ᱦᱮᱡ ᱟᱠᱟᱱᱟ ᱟᱞᱮ ᱞᱟᱹᱞᱟᱹᱭ᱾ ᱟᱨ ᱱᱚᱰᱮ ᱤᱭᱩᱱᱟᱭᱴᱮᱰ ᱯᱷᱳᱨᱟᱢ ᱴᱷᱮᱱ ᱫᱚ ᱛᱟᱦᱞᱮ ᱜᱚᱲᱚ, ᱡᱟᱛᱮ ᱠᱚ ᱜᱚᱲᱚ ᱟᱯᱮ ᱢᱟ, ᱜᱚᱲᱚ ᱱᱤᱭᱟᱹ ᱟᱞᱮ ᱢᱟᱞᱮ, ᱚᱱᱟ ᱪᱮᱫ ᱞᱮ ᱪᱟᱹᱭ ᱠᱟᱱᱟ, ᱚᱱᱟ ᱞᱮ ᱠᱷᱚᱡᱽ ᱠᱟᱱᱟ᱾ ᱦᱮᱸ᱾ ᱥᱚᱦᱚᱡᱳᱜᱤᱛᱟ ᱯᱮ ᱠᱷᱚᱡᱽ ᱠᱟᱱᱟ᱾ ᱠᱷᱚᱡᱽ ᱠᱟᱱᱟ, ᱮᱠᱫᱚᱢ ᱜᱮ᱾ ᱮᱠᱫᱚᱢ, ᱮᱠᱫᱚᱢ᱾ ᱦᱮᱸ, ᱢᱟ ᱮᱠᱫᱚᱢ᱾ ᱟᱸᱡᱚᱢ ᱠᱮᱫ ᱛᱟᱵᱚᱱᱟᱯᱮ, ᱟᱨ ᱡᱟᱦᱟᱸᱭ ᱥᱩᱨ ᱥᱩᱯᱩᱨ ᱠᱚᱨᱮᱱ ᱢᱮᱱᱟᱜ ᱯᱮᱭᱟ, ᱦᱮᱸ, ᱩᱱᱠᱩ ᱜᱚᱲᱚ ᱠᱚ ᱛᱟᱵᱚᱱ ᱯᱮ, ᱟᱨ ᱱᱚᱣᱟ ᱵᱷᱤᱰᱤᱭᱳ ᱡᱟᱦᱟᱸᱭ ᱯᱮ ᱧᱮᱞᱮᱫ ᱛᱟᱵᱚᱱᱟ, ᱩᱱᱠᱩ ᱞᱟᱭᱤᱠ, ᱠᱚᱢᱮᱱᱴ ᱟᱨ ᱥᱮᱭᱟᱨ ᱫᱚ ᱟᱞᱚ ᱯᱮ ᱦᱤᱲᱤᱧ ᱢᱟ᱾ ᱦᱮᱸ, ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱞᱮᱠᱷᱟᱱ ᱜᱮ ᱟᱨᱦᱚᱸ ᱡᱟᱦᱟᱸ ᱠᱚ ᱵᱷᱤᱰᱤᱭᱳ ᱵᱮᱱᱟᱜ ᱠᱟᱱᱟ, ᱚᱱᱟ ᱠᱚ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜᱼᱟ᱾ ᱟᱨ ᱱᱚᱝᱠᱟ ᱜᱮ ᱡᱟᱦᱟᱸ ᱠᱚᱨᱮ ᱫᱩᱠ ᱦᱟᱨᱠᱮᱛ ᱨᱮ ᱟᱵᱚ ᱟᱹᱫᱤᱵᱟᱹᱥᱤ ᱠᱚ ᱢᱮᱱᱟᱜ ᱵᱚᱱᱟ, ᱥᱟᱱᱛᱟᱲ ᱦᱚᱯᱚᱱ ᱠᱚ ᱢᱮᱱᱟᱜ ᱵᱚᱱᱟ, ᱚᱱᱟ ᱦᱚᱛᱮᱡ ᱛᱮᱦᱚᱸ ᱱᱚᱣᱟ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ ᱥᱟᱱᱟᱢ ᱠᱚ᱾ ᱦᱮᱸ, ᱡᱚᱦᱟᱨ᱾